ᱪᱷᱤ, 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 ᱪᱷᱤ᱾ ᱟᱢ ᱫᱚ ᱱᱚᱝᱠᱟᱱᱟᱜ ᱢᱮᱱᱛᱮ ᱤᱧ ᱫᱚ ᱵᱟᱰᱟᱭ ᱦᱚᱸ ᱵᱟᱹᱧ ᱵᱟᱰᱟᱭ ᱠᱟᱱ ᱛᱟᱦᱮᱸᱫ᱾ ᱦᱮᱸ, ᱱᱩᱭ ᱫᱚ ᱱᱚᱝᱠᱟ ᱢᱟᱲᱟᱝ ᱨᱮ ᱵᱟᱰᱟᱭ ᱠᱟᱱ ᱠᱷᱟᱱ ᱟᱹᱜᱩ ᱦᱚᱸ ᱵᱟᱹᱧ ᱟᱹᱜᱩ ᱠᱮᱢᱟ᱾ ᱛᱤᱱᱟᱹᱜ ᱟᱥᱟ ᱵᱷᱚᱨᱥᱟ ᱛᱮᱧ ᱟᱹᱜᱩ ᱠᱮᱫ ᱢᱮᱭᱟ, ᱡᱚᱛᱚ ᱤᱧᱟᱹᱜ ᱟᱥᱟ ᱵᱷᱚᱨᱥᱟ ᱨᱮ ᱦᱟᱥᱟᱢ ᱜᱤᱰᱤᱭᱟ᱾ ᱪᱷᱤ᱾ ᱪᱮᱫ ᱤᱧ ᱫᱚ ᱵᱟᱹᱧ ᱵᱟᱰᱟᱭ ᱦᱚᱪᱚ ᱞᱮᱫ ᱢᱮᱭᱟ, ᱞᱟᱹᱭ ᱢᱮ ᱢᱟᱥᱮ᱾ ᱪᱮᱫ ᱵᱟᱢ ᱵᱟᱰᱟᱭ ᱦᱚᱪᱚ ᱞᱮᱫᱮᱭᱟ? ᱟᱢ ᱫᱚ ᱱᱚᱝᱠᱟᱱ ᱜᱮᱭᱟᱢ, ᱢᱟᱲᱟᱝ ᱨᱮᱫᱚ ᱵᱟᱢ ᱞᱟᱹᱭ ᱟᱹᱫᱤᱧᱟ᱾ ᱟᱸᱡᱚᱢ ᱢᱮ᱾ ᱡᱩᱫᱤ ᱵᱟᱰᱟᱭ ᱞᱮᱠᱷᱟᱱ ᱱᱚᱝᱠᱟᱱᱟᱜ ᱟᱹᱜᱩ ᱦᱚᱸ ᱵᱟᱹᱧ ᱟᱹᱜᱩ ᱠᱮᱢᱟ᱾ ᱟᱸᱡᱚᱢ ᱢᱮ, ᱦᱮᱸ? ᱦᱳᱭ᱾ ᱤᱧ ᱟᱢ ᱟᱹᱜᱩ ᱠᱟᱛᱮ ᱟᱹᱰᱤ ᱢᱟᱨᱟᱝ ᱤᱧ ᱵᱷᱩᱞ ᱠᱮᱭᱟ, ᱚᱱᱟᱛᱤᱧ ᱞᱟᱹᱭᱟᱢ ᱠᱟᱱᱟ ᱱᱚᱰᱮ ᱠᱷᱚᱱ ᱜᱮ᱾ ᱛᱮᱦᱮᱧ ᱜᱮ ᱟᱨ ᱱᱤᱛ ᱜᱮ ᱚᱠᱟ ᱥᱮᱫ ᱢᱮᱫ ᱞᱩᱛᱩᱨ ᱪᱟᱞᱟᱜ ᱠᱟᱱ ᱛᱟᱢᱟ, ᱚᱱᱛᱮ ᱪᱟᱞᱟᱣ ᱡᱚᱝ ᱢᱮ᱾ ᱤᱧᱟᱹᱜ ᱚᱲᱟᱜ ᱨᱮᱫᱚ ᱟᱞᱚᱢ ᱛᱟᱦᱮᱱᱟ, ᱱᱤᱛ ᱜᱮ ᱩᱰᱩᱠ ᱪᱟᱞᱟᱜ ᱢᱮ᱾ ᱟᱸᱡᱚᱢ ᱞᱮᱢ, ᱟᱸᱡᱚᱢ ᱞᱮᱢ, ᱤᱧ ᱫᱚ ᱚᱠᱟ ᱥᱮᱫ ᱦᱚᱸ ᱵᱟᱹᱧ ᱪᱟᱞᱟᱜᱼᱟ᱾ ᱤᱧ ᱫᱚ ᱪᱮᱫ ᱠᱷᱟᱹᱛᱤᱨ ᱤᱧ ᱪᱟᱞᱟᱜᱼᱟ? ᱤᱧ ᱛᱤᱱ ᱫᱷᱟᱣ ᱤᱧ ᱪᱮᱥᱴᱟ ᱟᱠᱟᱫᱼᱟ ᱟᱢ ᱱᱚᱣᱟ ᱥᱟᱹᱨᱤ ᱠᱟᱛᱷᱟ ᱞᱟᱹᱭ ᱞᱟᱹᱜᱤᱫ᱾ ᱟᱢᱟᱜ ᱞᱟᱹᱭᱟᱢ, ᱟᱢ ᱪᱮᱫ ᱠᱟᱛᱷᱟᱢ ᱞᱟᱹᱭᱟ, ᱤᱧ ᱫᱚ ᱚᱱᱟ ᱫᱚᱧ ᱵᱟᱰᱟᱭ ᱜᱮᱭᱟ᱾ ᱚᱱᱟ I love you ᱢᱮᱱᱛᱮ ᱵᱩᱡᱷᱟᱹᱣ ᱛᱤᱧᱟᱹ ᱫᱤᱱ ᱜᱮ᱾ ᱟᱫᱚ ᱵᱟᱢ ᱞᱟᱹᱭ ᱫᱟᱲᱮᱭᱟᱜ ᱠᱟᱛᱷᱟ ᱜᱮ ᱱᱚᱣᱟ ᱠᱟᱛᱷᱟ ᱞᱟᱹᱭ ᱥᱟᱱᱟᱧ ᱢᱮᱭᱟ᱾ ᱤᱧ ᱫᱚ ᱟᱹᱰᱤ ᱫᱷᱟᱣ ᱤᱧ ᱪᱮᱥᱴᱟ ᱟᱠᱟᱫᱼᱟ, ᱟᱢ ᱜᱮ ᱵᱟᱢ ᱵᱩᱡᱷᱟᱹᱣ ᱟᱠᱟᱫᱼᱟ᱾ ᱩᱱᱟᱹᱜ ᱠᱟᱛᱷᱟ ᱵᱟᱹᱧ ᱟᱸᱡᱚᱢᱟ᱾ ᱤᱧ ᱫᱚ ᱵᱟᱹᱧ ᱵᱟᱲᱟᱭ ᱛᱟᱦᱮᱸ ᱟᱢ ᱫᱚ ᱱᱚᱝᱠᱟᱱᱟᱜ ᱢᱮᱱᱛᱮ᱾ ᱟᱢᱟᱜ ᱞᱟᱡ ᱫᱚ ᱜᱟᱨ ᱜᱮᱭᱟ᱾ ᱚᱱᱟ ᱢᱟᱱᱮ ᱫᱚ ᱦᱩᱭᱩᱜ ᱠᱟᱱᱟ ᱟᱢ ᱫᱚ ᱢᱤᱫ ᱫᱷᱟᱣ ᱰᱟᱺᱜᱩᱣᱟᱹ ᱨᱮᱢ ᱜᱤᱫᱽᱨᱟᱹ ᱟᱭᱳ ᱞᱮᱱᱟ᱾ ᱦᱮᱸ? ᱟᱨᱮ ᱰᱟᱺᱜᱩᱣᱟᱹ ᱛᱮᱢ ᱜᱤᱫᱽᱨᱟᱹ ᱟᱭᱳ ᱠᱟᱱᱟ᱾ ᱱᱟᱥᱮ ᱠᱟᱹᱴᱤᱡ ᱛᱟᱞᱟᱝ ᱞᱟᱡᱟᱣ ᱢᱤᱫᱴᱟᱝ ᱵᱟᱢ ᱵᱩᱡᱷᱟᱹᱣᱮᱫᱼᱟ? ᱪᱷᱤ, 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 ᱰᱟᱺᱜᱩᱣᱟᱹ ᱛᱮᱫᱚ ᱵᱟᱝᱟ, ᱟᱢ ᱫᱚ ᱪᱤᱠᱟᱹᱛᱮᱧ ᱵᱩᱡᱷᱟᱹᱣ ᱦᱚᱪᱚ ᱫᱟᱲᱮᱭᱟᱢᱟ, ᱞᱟᱹᱭ ᱢᱮ ᱢᱟᱥᱮ? ᱪᱤᱠᱟᱹᱛᱮᱢ ᱵᱩᱡᱷᱟᱹᱣ ᱦᱚᱪᱚᱧᱟ? ᱤᱧ ᱞᱟᱹᱭᱟᱢ ᱠᱟᱱᱟ, ᱤᱧ ᱵᱩᱡᱷᱟᱹᱣ ᱞᱟᱹᱜᱤᱫ ᱟᱞᱚᱢ ᱪᱮᱥᱴᱟᱭᱟ ᱟᱨ ᱤᱧ ᱵᱩᱡᱷᱟᱹᱣ ᱞᱟᱹᱜᱤᱫ ᱟᱞᱚᱢ ᱨᱤᱠᱟᱹᱭᱟ᱾ ᱤᱧᱤᱧ ᱵᱟᱰᱟᱭᱟ, ᱤᱧ ᱥᱟᱶ ᱫᱚ ᱴᱟᱭᱤᱢ ᱯᱟᱥᱮᱫ ᱛᱟᱦᱮᱱ ᱟᱨ ᱟᱢ ᱫᱚ ᱮᱴᱟᱜ ᱠᱚᱲᱟ ᱥᱟᱶ ᱫᱩᱞᱟᱹᱲᱮᱫ ᱛᱟᱦᱮᱱ᱾ ᱟᱢ ᱞᱟᱹᱭᱟᱹᱧ ᱢᱮ, ᱟᱢ ᱡᱩᱫᱤ ᱚᱸᱰᱮ ᱵᱟᱢ ᱨᱮᱵᱮᱱ ᱞᱮᱱᱟ, ᱮᱱᱠᱷᱟᱱ ᱫᱚ ᱪᱤᱠᱟᱹᱛᱮ ᱱᱚᱝᱠᱟ ᱦᱩᱭᱮᱱᱟ? ᱦᱮᱸ, ᱪᱤᱠᱟᱹᱛᱮ ᱫᱚ ᱵᱟᱝᱟ, ᱪᱮᱫ ᱞᱮᱠᱟᱛᱮ ᱦᱩᱭᱱᱟ, ᱤᱧ ᱥᱟᱹᱨᱤ ᱠᱟᱛᱷᱟᱧ ᱞᱟᱹᱭᱟᱢ ᱠᱟᱱᱟ, ᱟᱸᱡᱚᱢ ᱢᱮ᱾ ᱮ ᱥᱚᱝᱠᱚᱨ, ᱦᱟᱯᱮ ᱥᱮ ᱠᱟᱛᱷᱟ ᱠᱟᱹᱴᱤᱡ ᱟᱸᱡᱚᱢ ᱞᱮᱢ᱾ ᱪᱮᱫ? ᱩᱱᱠᱩ ᱟᱵᱚᱨᱮᱱ ᱦᱟᱱᱛᱮ ᱨᱮ ᱢᱮᱱᱟᱜ ᱠᱚᱫᱚ, ᱚᱱᱛᱮ ᱪᱚᱞᱚ ᱞᱟᱝ ᱪᱟᱞᱟᱜᱼᱟ᱾ ᱚᱱᱛᱮ ᱫᱚ ᱵᱟᱝ ᱛᱟᱞᱟᱝ, ᱟᱞᱟᱝ ᱱᱚᱛᱮ ᱨᱮᱜᱮ ᱞᱟᱝ ᱛᱟᱦᱮᱱᱟ, ᱚᱱᱛᱮ ᱥᱮᱱ ᱠᱟᱛᱮ ᱪᱮᱫ ᱞᱟᱝ ᱪᱤᱠᱟᱹᱭ ᱛᱮ? ᱵᱟᱝᱟ, ᱩᱱᱠᱩ ᱢᱮᱱᱟᱜ ᱠᱚᱫᱚ, ᱩᱱᱠᱩ ᱥᱮᱫ ᱜᱮᱞᱟᱝ ᱪᱟᱞᱟᱜᱼᱟ᱾ ᱱᱚᱛᱮ ᱨᱮ ᱟᱹᱰᱤ ᱴᱷᱤᱠ ᱪᱮᱫ ᱞᱮᱠᱟ ᱞᱟᱝ ᱢᱮᱱᱟᱜ ᱞᱟᱝ, ᱟᱨᱦᱚᱸ ᱩᱱᱠᱩ ᱥᱮᱫ ᱪᱟᱞᱟᱜ ᱥᱟᱱᱟᱭᱮᱫ ᱢᱮᱭᱟ ᱟᱢ ᱫᱚ᱾ ᱮᱱᱛᱮ ᱨᱮᱦᱚᱸ ᱵᱟᱝᱟ, ᱪᱚᱞᱚ, ᱩᱱᱠᱩ ᱢᱤᱫ ᱢᱤᱫ ᱵᱚᱱ ᱦᱮᱡ ᱟᱠᱟᱱᱟ, ᱵᱟᱝᱠᱷᱟᱱ ᱩᱱᱠᱩ ᱠᱚ ᱟᱹᱲᱤᱥᱚᱜᱼᱟ ᱱᱟᱜ᱾ ᱵᱟᱝᱟ, ᱚᱱᱛᱮ ᱫᱚ ᱵᱟᱞᱟᱝ ᱪᱟᱞᱟᱜᱼᱟ᱾ ᱯᱟᱥᱮ ᱱᱚᱛᱮ ᱨᱮ ᱪᱮᱫ ᱞᱮᱠᱟ ᱢᱮᱱᱟᱜ ᱞᱟᱝ, ᱪᱮᱫ ᱞᱮᱠᱟ ᱫᱩᱞᱟᱹᱲ ᱫᱩᱯᱞᱟᱹᱲ ᱟᱞᱟᱝ ᱱᱚᱛᱮ ᱨᱮ, ᱟᱢ ᱫᱚ ᱩᱱᱠᱩ ᱥᱮᱫ ᱜᱮ ᱪᱟᱞᱟᱜ ᱥᱟᱱᱟᱭᱮᱫ ᱢᱮᱭᱟ᱾ ᱪᱚᱞᱚ ᱛᱚᱵᱮ ᱱᱚᱛᱮ ᱞᱟᱝ ᱪᱟᱞᱟᱜᱼᱟ, ᱚᱱᱛᱮ ᱫᱚ ᱩᱱᱠᱩ ᱥᱮᱫ ᱫᱚ ᱵᱟᱞᱟᱝ ᱪᱟᱞᱟᱜᱼᱟ ᱟᱞᱟᱝ ᱫᱚ᱾ ᱦᱳᱭ, ᱛᱚᱵᱮ ᱪᱚᱞᱚ᱾ ᱪᱟᱞᱟᱜ ᱱᱚᱛᱮ ᱫᱚ ᱪᱟᱞᱟᱜ᱾ ᱮ ᱥᱩᱠᱨᱟ, ᱭᱟ, ᱩᱱᱠᱤᱱ ᱦᱚᱸ ᱚᱱᱛᱮ ᱠᱤᱱ ᱪᱟᱞᱟᱣᱮᱱᱟ᱾ ᱦᱳᱭ᱾ ᱟᱫᱚ ᱟᱹᱞᱤᱧ ᱦᱚᱸ ᱱᱟᱛᱮ ᱞᱤᱧ ᱥᱮᱱ ᱧᱚᱜᱚᱜᱼᱟ᱾ ᱢᱟ, ᱟᱫᱚ ᱱᱚᱛᱮ ᱨᱮ ᱛᱟᱦᱮᱸ ᱦᱟᱛᱟᱲᱚᱜ ᱵᱤᱱ ᱟᱹᱵᱤᱱ ᱫᱚ, ᱦᱳᱭ᱾ ᱭᱟ, ᱪᱟᱞᱟᱜ ᱟᱵᱤᱱ᱾ ᱦᱳᱭ᱾ ᱭᱟ, ᱪᱟᱞᱟᱜ ᱟᱵᱤᱱ᱾ ᱮ ᱯᱨᱤᱭᱟ, ᱟᱹᱵᱤᱱ ᱛᱟᱦᱮᱸ ᱦᱟᱛᱟᱲᱚᱜ ᱵᱤᱱ ᱥᱩᱠᱨᱟ ᱛᱟᱹᱵᱤᱱ, ᱦᱳᱭ᱾ ᱤᱧ ᱫᱚ ᱵᱟᱹᱧ ᱛᱟᱦᱮᱱᱟ ᱪᱟᱞᱟᱜ ᱢᱮ ᱛᱟᱹᱞᱤᱧ, ᱱᱚᱛᱮ ᱞᱤᱧ ᱪᱟᱞᱟᱜᱼᱟ᱾ ᱤᱧ ᱫᱚ ᱵᱟᱝᱟ, ᱤᱧ ᱫᱚ ᱱᱩᱭ ᱥᱟᱞᱟᱜ ᱫᱚ ᱵᱟᱹᱧ ᱛᱟᱦᱮᱱᱟ᱾ ᱵᱟᱝᱟ, ᱵᱟᱝᱟ, ᱛᱟᱦᱮᱸ ᱫᱚ ᱛᱟᱦᱮᱸ ᱠᱚᱜᱼᱟ ᱞᱤᱧ, ᱜᱟᱱ ᱫᱚ ᱜᱟᱱ ᱠᱚᱜᱼᱟ, ᱪᱮᱫᱟᱜ ᱵᱟᱝᱟ? ᱞᱟᱹᱭ ᱢᱮᱥᱮ᱾ ᱭᱟ, ᱛᱟᱦᱮᱱᱟᱞᱟᱝ, ᱛᱟᱦᱮᱸ ᱛᱮᱫᱚ ᱱᱟᱜ ᱪᱤᱠᱟᱹ ᱜᱚᱫᱚᱜ ᱠᱟᱱᱟᱢ, ᱞᱟᱹᱭ ᱢᱮᱥᱮ? ᱵᱟᱝᱟ, ᱵᱟᱝᱟ, ᱤᱧ ᱫᱚ ᱟᱹᱵᱤᱱ ᱥᱟᱞᱟᱜ, ᱱᱟᱹᱭ ᱥᱟᱞᱟᱜ ᱜᱤᱧ ᱪᱟᱞᱟᱜᱼᱟ ᱤᱧ ᱫᱚ᱾ ᱵᱟᱝᱟ᱾ ᱱᱟᱹᱭ ᱥᱟᱞᱟᱜ ᱮᱢ ᱪᱟᱞᱟᱜᱼᱟ? ᱠᱟᱛᱷᱟ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ, ᱞᱟᱹᱭ ᱢᱮᱥᱮ? ᱧᱮᱞ ᱢᱮ, ᱩᱱᱠᱤᱱ ᱫᱚ ᱩᱱᱤ ᱟᱨ ᱱᱟᱹᱭ ᱠᱤᱱ ᱨᱚᱯᱚᱲᱚᱜ ᱠᱟᱱᱟ᱾ ᱟᱫᱚ ᱩᱱᱠᱤᱱ ᱫᱚ ᱟᱹᱠᱤᱱ ᱟᱹᱠᱤᱱ ᱚᱱᱛᱮ ᱦᱟᱱᱛᱮ ᱨᱮ ᱪᱟᱞᱟᱣ ᱠᱟᱛᱮ ᱨᱚᱯᱚᱲᱚᱜᱼᱟ ᱠᱤᱱ ᱥᱮ ᱫᱩᱠ ᱥᱩᱠ, ᱩᱱᱠᱤᱱ ᱥᱟᱞᱟᱜ ᱡᱩᱫᱤᱢ ᱪᱟᱞᱟᱜᱼᱟ ᱢᱮᱱᱠᱷᱟᱱ ᱫᱚ ᱵᱟᱢ ᱰᱤᱥᱴᱟᱵ ᱠᱤᱱ ᱛᱮ? ᱵᱟᱝᱟ ᱱᱟᱦᱟᱜ, ᱵᱟᱹᱧ ᱰᱤᱥᱴᱟᱵ ᱠᱤᱱᱟ, ᱤᱧ ᱫᱚ ᱢᱤᱫ ᱫᱷᱟᱨᱮ ᱨᱤᱧ ᱛᱟᱦᱮᱱᱟ ᱱᱟᱦᱟᱜ᱾ ᱮ ᱯᱨᱤᱭᱟ, ᱥᱩᱫᱷᱩ ᱢᱤᱫ ᱱᱚᱰᱚᱠ ᱞᱤᱧ ᱪᱟᱞᱟᱜᱼᱟ, ᱫᱟᱬᱟ ᱟᱹᱪᱩᱨ ᱟᱹᱜᱩ ᱜᱚᱫᱟᱞᱤᱧ ᱱᱟᱦᱟᱜ, ᱥᱮᱭ ᱟᱨᱦᱚᱸ ᱟᱹᱵᱤᱱ ᱴᱷᱮᱱ ᱜᱮᱞᱤᱧ ᱦᱤᱡᱩᱜ ᱫᱚ᱾ ᱦᱳᱭ᱾ ᱵᱟᱝᱟ, ᱤᱧ ᱫᱚ ᱵᱟᱹᱧ ᱛᱟᱦᱮᱱᱟ᱾ ᱵᱟᱭ ᱛᱟᱦᱮᱱᱟ, ᱵᱟᱭ ᱛᱟᱦᱮᱱᱟ, ᱟᱹᱰᱤ ᱠᱟᱛᱷᱟ ᱢᱟ ᱟᱹᱰᱤ ᱢᱩᱥᱠᱤᱞᱚᱜ ᱠᱟᱱ ᱫᱚ᱾ ᱠᱟᱛᱷᱟ ᱢᱤᱫᱴᱤᱡ ᱵᱟᱭ ᱵᱩᱡᱷᱟᱹᱣ ᱫᱟᱜ ᱠᱟᱱᱟ᱾ ᱮ ᱨᱩᱵᱤ, ᱦᱮᱸ᱾ ᱪᱮᱫ ᱤᱧ ᱞᱟᱹᱭᱮᱜᱼᱟ ᱢᱟᱥᱮ ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱦᱮᱸ᱾ ᱧᱮᱞ ᱢᱮ, ᱡᱩᱫᱤ ᱟᱹᱵᱤᱱ ᱥᱟᱞᱚᱱᱤ ᱛᱟᱹᱵᱤᱱ ᱚᱱᱛᱮ ᱵᱤᱱ ᱪᱟᱞᱟᱜᱼᱟ ᱢᱮᱱᱠᱷᱟᱱ ᱫᱚ, ᱦᱮᱸ᱾ ᱟᱫᱚ ᱟᱹᱞᱤᱧ ᱫᱚ ᱮᱠᱞᱟ ᱮᱠᱞᱟ ᱫᱚ ᱪᱮᱫ ᱞᱤᱧ ᱪᱤᱠᱟᱹᱭᱟ ᱞᱟᱹᱭ ᱢᱮᱥᱮ? ᱦᱮᱸ, ᱚᱱᱟ ᱦᱚᱸ ᱠᱟᱛᱷᱟ ᱜᱮ᱾ ᱦᱟᱹᱱᱠᱤᱱ ᱦᱚᱸ ᱦᱟᱱᱛᱮ ᱠᱤᱱ ᱩᱴᱷᱟᱹᱭᱮᱱᱟ, ᱦᱮᱸ᱾ ᱟᱹᱞᱤᱧ ᱦᱚᱸ ᱱᱚᱛᱮ ᱞᱤᱧ ᱪᱟᱞᱟᱜᱼᱟ᱾ ᱦᱮᱸ᱾ ᱟᱹᱵᱤᱱ ᱛᱷᱚᱲᱟ ᱰᱟᱵᱟ ᱰᱟᱵᱩ ᱵᱟᱲᱟᱜ ᱜᱮᱭᱟ ᱵᱤᱱ᱾ ᱦᱮᱸ, ᱟᱨ ᱩᱱᱫᱤᱱ ᱠᱷᱚᱱ ᱱᱩᱭ ᱯᱚᱴᱟᱣᱤᱧ ᱪᱮᱥᱴᱟᱭᱮᱫᱼᱟ, ᱢᱮᱱᱠᱷᱟᱱ ᱱᱩᱭ ᱢᱟ ᱜᱟᱱ ᱜᱮᱭᱟ, ᱵᱟᱭ ᱜᱟᱱᱚᱜ ᱠᱟᱱ ᱫᱚ ᱪᱮᱫ ᱭᱟ, ᱪᱤᱠᱟᱹ ᱟᱸᱡᱚᱢ ᱦᱩᱭᱩᱜᱼᱟ? ᱢᱮ᱾ ᱦᱮᱸ᱾ ᱭᱟ, ᱩᱱᱤ ᱫᱚ ᱩᱱ ᱪᱚᱨᱚᱠ ᱠᱩᱲᱤ ᱫᱚ ᱟᱢ ᱫᱚ ᱠᱩᱥᱤᱭᱟᱢᱟ? ᱛᱟ ᱢᱟᱱᱮ ᱤᱧ ᱫᱚ ᱜᱟᱹᱲᱤ ᱞᱮᱠᱟᱧ ᱧᱮᱞᱚᱜ ᱠᱟᱱᱟ ᱥᱮ ᱪᱮᱫ? ᱭᱟ, ᱜᱟᱹᱲᱤ ᱞᱮᱠᱟ ᱫᱚ ᱵᱟᱝ, ᱤᱧ ᱵᱟᱢ ᱧᱮᱞᱮᱫ ᱞᱤᱧᱟ, ᱟᱹᱞᱤᱧ ᱪᱮᱫ ᱞᱮᱠᱟ? ᱟᱹᱞᱤᱧ ᱫᱚ ᱴᱷᱤᱠ ᱜᱮᱭᱟ᱾ ᱟᱢ ᱯᱚᱨᱚᱠᱚᱜ ᱢᱮ ᱟᱨ ᱩᱱᱤ ᱯᱨᱤᱭᱟ ᱯᱚᱨᱚᱠᱚᱜ ᱢᱮ᱾ ᱭᱟ, ᱚᱱᱠᱟ ᱛᱮᱫᱚ ᱵᱟᱭ ᱠᱩᱥᱤᱜ ᱠᱷᱟᱱᱮᱢ ᱪᱤᱠᱟᱹᱭᱟ ᱟᱢ? ᱚᱦᱚ, ᱚᱱᱟᱜᱮ ᱟᱫᱚ ᱪᱮᱫ ᱪᱤᱠᱟᱹ ᱦᱩᱭᱩᱜᱼᱟ ᱞᱟᱹᱭ ᱢᱮᱥᱮ? ᱪᱮᱫ ᱪᱤᱠᱟᱹ ᱦᱩᱭᱩᱜᱼᱟ? ᱛᱟᱦᱮᱱᱟᱵᱤᱱ, ᱛᱟᱦᱮᱸ ᱠᱚᱜ ᱵᱤᱱ ᱟᱹᱵᱤᱱ᱾ ᱭᱟ, ᱤᱱᱠᱟᱹ ᱞᱤᱧ ᱛᱟᱦᱮᱱᱟ, ᱵᱟᱠᱷᱟᱱ ᱫᱚ ᱪᱤᱠᱟᱹ ᱜᱟᱱᱚᱜᱼᱟ ᱞᱟᱹᱭ ᱢᱮᱥᱮ? ᱦᱮᱸ, ᱟᱯᱮ ᱫᱚ ᱥᱚᱲᱟ ᱚᱱᱛᱮ ᱨᱮᱯᱮ ᱫᱩᱠ ᱥᱩᱠ ᱨᱮᱯᱮ ᱨᱟᱹᱥᱠᱟᱹ ᱡᱚᱝᱟᱜᱼᱟ, ᱟᱨ ᱟᱹᱞᱤᱧ ᱠᱷᱟᱱ ᱫᱚ ᱤᱧ ᱫᱚ ᱪᱮᱫ ᱵᱟᱹᱧ ᱨᱟᱹᱥᱠᱟᱹ ᱡᱚᱝᱟᱜᱼᱟ ᱥᱮ ᱵᱟᱝ? ᱟᱹᱵᱤᱱ ᱦᱚᱸ ᱡᱮ ᱡᱟᱦᱟᱨ ᱫᱟᱬᱟᱱ ᱵᱤᱱ᱾ ᱡᱮ ᱡᱟᱦᱟᱨ ᱞᱤᱧ ᱫᱟᱬᱟᱱᱟ, ᱡᱮ ᱡᱟᱦᱟᱨ ᱫᱚ ᱪᱮᱫ ᱞᱮᱠᱟ ᱞᱤᱧ ᱫᱟᱬᱟᱱᱟ ᱞᱟᱹᱭ ᱢᱮᱥᱮ? ᱳᱦᱳ, ᱢᱤᱫᱴᱤᱡ ᱵᱚᱱ ᱠᱟᱹᱢᱤᱭᱟ ᱵᱟᱠᱷᱟᱱ᱾ ᱮ ᱨᱩᱵᱤ, ᱪᱮᱫ ᱤᱧ ᱞᱟᱹᱭᱮᱜᱼᱟ ᱢᱟᱥᱮ ᱦᱳᱭ? ᱭᱟ, ᱞᱟᱹᱭ ᱢᱮ᱾ ᱭᱟ, ᱱᱚᱜᱼᱚ ᱱᱚᱣᱟ ᱫᱟᱜ ᱵᱳᱛᱚᱞ ᱢᱟ ᱠᱷᱟᱹᱞᱤ ᱱᱟᱜ ᱤᱱᱠᱟᱹ ᱛᱮᱜᱮᱧ ᱤᱫᱤ ᱨᱩᱣᱟᱹᱲ ᱫᱚ᱾ ᱭᱟ, ᱟᱢ ᱢᱟ ᱮᱱᱟᱝ ᱠᱷᱚᱱᱤᱧ ᱠᱚᱭᱮᱜ ᱢᱮ, ᱵᱟᱢ ᱤᱢᱟᱹᱧ ᱠᱟᱱᱟ᱾ ᱭᱟ, ᱨᱩᱵᱤ, ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ ᱪᱮᱫ ᱠᱷᱟᱹᱛᱤᱨ ᱵᱟᱹᱧ ᱮᱢᱟᱢ ᱠᱟᱱᱟ ᱢᱮᱱᱛᱮ᱾ ᱭᱟᱢ ᱞᱟᱹᱭᱟ ᱛᱚᱵᱮ ᱛᱚᱧ ᱵᱩᱡᱷᱟᱹᱣᱟ᱾ ᱭᱟ, ᱟᱸᱡᱚᱢ ᱢᱮ᱾ ᱦᱮᱸ᱾ ᱱᱚᱜᱼᱚ ᱱᱚᱣᱟ ᱫᱟᱜ ᱨᱮᱫᱚ, ᱦᱮᱸ᱾ ᱱᱚᱣᱟ ᱫᱟᱜ ᱨᱮᱫᱚ ᱱᱤᱥᱟ ᱵᱩᱴᱠᱟᱹᱧ ᱢᱮᱥᱟ ᱟᱠᱟᱜᱼᱟ᱾ ᱦᱮᱸ᱾ ᱟᱫᱚᱧ ᱞᱟᱹᱭᱮᱜᱼᱟ ᱪᱮᱫ ᱢᱟᱥᱮ ᱦᱳᱭ, ᱦᱮᱸ᱾ ᱱᱚᱣᱟ ᱫᱟᱜ ᱡᱩᱫᱤ ᱩᱱᱤ ᱯᱨᱤᱭᱟᱢ ᱧᱩ ᱦᱚᱪᱚᱭ ᱠᱮᱭᱟ ᱢᱮᱱᱠᱷᱟᱱ ᱫᱚ, ᱦᱮᱸ᱾ ᱤᱱᱟᱹ ᱠᱷᱟᱱ ᱫᱚ, ᱤᱱᱟᱹ ᱯᱚᱨᱮ ᱟᱯᱮ ᱦᱟᱱᱛᱮ ᱪᱮᱫ ᱞᱮᱠᱟ ᱯᱮ ᱨᱟᱹᱥᱠᱟᱹᱭᱟ, ᱤᱧ ᱦᱚᱸ ᱴᱷᱤᱠ ᱚᱱᱠᱟ ᱜᱮ ᱱᱩᱭ ᱯᱨᱤᱭᱟ ᱥᱟᱞᱟᱜ ᱤᱧ ᱨᱟᱹᱥᱠᱟᱹ ᱡᱚᱝᱟᱜᱼᱟ᱾ ᱚ ᱦᱚᱸ᱾ ᱵᱟᱢ ᱴᱷᱤᱠᱟᱹ ᱫᱟᱲᱮᱭᱟᱜ ᱠᱟᱱᱟ᱾ ᱚᱱᱟ ᱛᱤᱧ ᱞᱟᱹᱭᱮᱜᱼᱟ, ᱡᱟᱦᱟᱸ ᱞᱮᱠᱟ ᱛᱮᱜᱮ ᱭᱟ, ᱢᱟᱱᱮ ᱡᱟᱦᱟᱸ ᱞᱮᱠᱟ ᱨᱮᱢ ᱜᱮᱢ ᱯᱚᱴᱟᱣᱮᱭᱟ, ᱚᱱᱟᱢ ᱪᱮᱥᱴᱟ ᱟᱠᱟᱫ ᱜᱮᱭᱟ᱾ ᱭᱟ, ᱪᱮᱥᱴᱟ ᱟᱠᱟᱫᱟᱹᱧ, ᱢᱟᱱᱮ ᱚᱱᱟ ᱯᱩᱨᱟᱹ ᱯᱞᱟᱱ ᱠᱟᱛᱮᱧ ᱦᱮᱡ ᱟᱠᱟᱱᱟ ᱡᱮ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝᱟ ᱢᱮᱱᱛᱮ᱾ ᱤᱧᱤᱧ ᱵᱟᱰᱟᱭᱮᱫ ᱛᱟᱦᱮᱸᱫ ᱡᱮ ᱱᱚᱜᱼᱚ ᱱᱚᱝᱠᱟ ᱢᱮᱱᱛᱮ, ᱟᱹᱵᱤᱱ ᱦᱚᱸ ᱦᱟᱱᱛᱮ ᱵᱤᱱ ᱪᱟᱞᱟᱜᱼᱟ, ᱱᱟᱹᱠᱤᱱ ᱦᱚᱸ ᱦᱟᱱᱛᱮ ᱠᱤᱱ ᱪᱟᱞᱟᱜᱼᱟ, ᱟᱹᱞᱤᱧ ᱮᱠᱞᱟ ᱦᱟᱸᱜ ᱞᱤᱧ ᱛᱟᱦᱮᱸ ᱫᱚᱜᱼᱟ ᱱᱟᱦᱟᱜ᱾ ᱟᱨ ᱟᱹᱞᱤᱧ ᱢᱟ ᱫᱩᱞᱟᱹᱲ ᱫᱩᱯᱞᱟᱹᱲᱤᱭᱟᱹ ᱢᱟ ᱵᱟᱝ ᱠᱟᱱᱟᱞᱤᱧ᱾ ᱚᱱᱟᱛᱮ ᱱᱚᱣᱟ ᱯᱞᱟᱱ ᱠᱟᱛᱮᱧ ᱦᱮᱡ ᱟᱠᱟᱱᱟ᱾ ᱱᱚᱣᱟ ᱫᱟᱜ ᱪᱤᱠᱟᱹᱛᱮᱢ ᱧᱩ ᱦᱚᱪᱚᱭᱟ? ᱦᱚᱸ, ᱚᱱᱟ ᱫᱚ ᱴᱷᱤᱠ ᱜᱮᱭᱟ᱾ ᱧᱮᱞ ᱛᱟᱞᱟᱝ ᱟᱸᱡᱚᱢ ᱢᱮ᱾ ᱱᱤᱝᱠᱟᱹ ᱴᱟᱴᱠᱟ ᱢᱟ ᱱᱟᱦᱟᱜ ᱵᱟᱭ ᱧᱩᱭᱟ᱾ ᱪᱚ, ᱚᱱᱛᱮ ᱨᱮᱵᱚ ᱛᱟᱲᱟᱢ ᱵᱟᱲᱟᱭᱟ ᱱᱟᱦᱟᱜ, ᱤᱱᱟᱹ ᱠᱷᱟᱱ ᱤᱧᱤᱧ ᱞᱟᱹᱭᱟ, "ᱱᱚᱣᱟ ᱜᱩᱞᱠᱩᱡᱤᱧ ᱢᱮᱥᱟ ᱟᱠᱟᱫᱼᱟ, ᱚᱠᱚᱭ ᱠᱚᱯᱮ ᱧᱩᱭᱟ?" ᱤᱱᱟᱹ ᱠᱷᱟᱱ ᱩᱱᱤ ᱢᱟ ᱡᱮᱦᱮᱛᱩ ᱜᱩᱞᱠᱩᱡᱽ ᱢᱟ ᱠᱷᱩᱵ ᱡᱳᱨᱮ ᱠᱩᱥᱤᱭᱟᱜᱼᱟ, ᱤᱱᱟᱹ ᱠᱷᱟᱱ ᱮ ᱧᱩᱭᱟ᱾ ᱫᱮᱞᱟ, ᱱᱚᱛᱮ ᱵᱚ ᱛᱟᱲᱟᱢ ᱵᱟᱲᱟ ᱦᱟᱛᱟᱲ ᱞᱮᱜᱮ᱾ ᱚᱱᱠᱟ ᱠᱟᱛᱷᱟ ᱵᱟ? ᱦᱚᱸ, ᱴᱷᱤᱠ ᱜᱮᱭᱟ, ᱴᱷᱤᱠ ᱜᱮᱭᱟ ᱛᱚᱵᱮ᱾ ᱢᱟ᱾ ᱮ ᱯᱨᱤᱭᱟ, ᱟᱫᱚ ᱪᱮᱫ ᱢᱟᱥᱮ? ᱛᱚᱵᱮ ᱪᱚᱞᱚ ᱡᱚᱛᱚ ᱦᱚᱲ ᱜᱮ ᱜᱟᱛᱮ ᱜᱟᱛᱮ ᱵᱚ ᱫᱟᱬᱟᱱᱟ ᱟᱫᱚ᱾ ᱦᱚᱸ, ᱴᱷᱤᱠ ᱜᱮᱭᱟ, ᱴᱷᱤᱠ ᱜᱮᱭᱟ, ᱪᱚᱞᱚ ᱛᱚᱵᱮ᱾ ᱫᱮᱞᱟ᱾ ᱫᱮᱞᱟ᱾ ᱮ ᱯᱨᱤᱭᱟ, ᱱᱚᱜᱼᱚ ᱱᱚᱝᱠᱟ ᱵᱚ ᱫᱟᱬᱟ ᱵᱟᱲᱟ ᱠᱮᱜᱼᱟ, ᱛᱤᱱᱟᱹᱜ ᱪᱮᱦᱨᱟ ᱵᱟᱥᱮ? ᱦᱳᱭ, ᱫᱟᱬᱟ ᱠᱮᱜᱼᱟ ᱵᱚᱱ᱾ ᱟᱨ ᱵᱟᱲᱟᱭᱟᱢ ᱥᱮ, ᱱᱩᱠᱩ ᱥᱟᱞᱚᱱᱤ ᱛᱟᱠᱚ ᱠᱚ ᱦᱮᱡ ᱮᱱᱛᱮ ᱟᱞᱮ ᱚᱲᱟᱜ, ᱛᱟᱨᱯᱚᱨᱮ ᱱᱟ ᱤᱧ ᱫᱚᱠᱚ ᱦᱮᱡ ᱦᱚᱪᱚ ᱠᱟᱫᱤᱧᱟ, ᱵᱟᱠᱷᱟᱱ ᱤᱧ ᱫᱚ ᱛᱤᱥ ᱦᱚᱸ ᱵᱟᱠᱚ ᱦᱮᱡ ᱦᱚᱪᱚᱣᱟᱹᱧᱟ᱾ ᱚᱱᱟ ᱛᱮᱜᱮ ᱛᱚ ᱯᱟᱨᱟ, ᱟᱸᱡᱚᱢ ᱢᱮ, ᱟᱹᱞᱤᱧ ᱦᱚᱸ ᱱᱟᱜ ᱪᱮᱫ ᱥᱟᱞᱚᱱᱤ ᱫᱚ ᱤᱱᱠᱟᱹ ᱠᱚ ᱦᱮᱡ ᱦᱚᱪᱚᱣᱟᱭ ᱛᱮ, ᱢᱟᱱᱮ ᱟᱯᱮ ᱠᱚᱯᱮ ᱦᱮᱡ ᱮᱱᱟ ᱱᱚᱜᱼᱚ ᱱᱚᱝᱠᱟ ᱜᱟᱛᱮ ᱜᱟᱛᱮ ᱜᱮ, ᱢᱟᱱᱮ ᱴᱤᱭᱩᱥᱚᱱ ᱠᱷᱚᱱ ᱵᱚ ᱦᱮᱡ ᱮᱱᱟ ᱢᱮᱱᱛᱮ ᱥᱮ ᱠᱚ ᱟᱲᱟᱜ ᱠᱮᱫ ᱵᱚᱱᱟ? ᱟᱫᱚ ᱟᱨ ᱵᱟᱠᱷᱟᱱ ᱫᱚ ᱚᱠᱚᱭ ᱱᱟᱜ ᱟᱲᱟᱜ ᱠᱮᱵᱚᱱᱟ ᱠᱚ? ᱟᱨ ᱤᱧ ᱫᱟᱫᱟᱧ ᱞᱟᱹᱭ ᱠᱟᱫᱮ, ᱱᱩᱠᱤᱱ ᱠᱤᱱ ᱦᱤᱡᱩᱜ ᱠᱟᱱ ᱛᱮᱠᱚ ᱦᱮᱡ ᱦᱚᱪᱚ ᱟᱹᱫᱤᱧᱟ, ᱵᱟᱠᱷᱟᱱ ᱩᱱᱠᱩ ᱫᱚ ᱵᱟᱠᱚ ᱦᱮᱡ ᱦᱚᱪᱚ ᱵᱟᱲᱟᱧᱟ, ᱵᱟᱲᱟᱭᱟᱢ ᱥᱮ? ᱟᱫᱚ ᱪᱮᱫ ᱤᱧ ᱞᱟᱹᱭᱟ ᱢᱟᱥᱮ, ᱛᱤᱱᱟᱹᱜ ᱨᱟᱹᱥᱠᱟᱹ ᱵᱚᱱ ᱫᱟᱬᱟ ᱠᱮᱜᱼᱟ, ᱜᱚᱴᱟ ᱵᱚᱱ ᱫᱟᱬᱟ ᱟᱹᱪᱩᱨ ᱠᱮᱜᱼᱟ᱾ ᱚᱱᱠᱟ ᱜᱮ ᱟᱫᱚ ᱱᱚᱝᱠᱟ ᱡᱩᱫᱤ ᱢᱟᱱᱮ ᱱᱚᱝᱠᱟᱱ ᱵᱚᱭᱚᱥ ᱨᱮ ᱵᱟᱢ ᱫᱟᱬᱟ ᱞᱮᱠᱷᱟᱱ ᱛᱤᱥᱮᱢ ᱫᱟᱬᱟᱱᱟ ᱵᱟᱥᱮ? ᱛᱤᱥᱮᱢ ᱫᱟᱬᱟᱱᱟ, ᱦᱮᱸ᱾ ᱟᱞᱮ ᱨᱮᱱ ᱢᱟ ᱤᱧ ᱫᱟᱫᱟ ᱛᱟᱠᱚ ᱢᱟ ᱟᱹᱰᱤ ᱚᱠᱟ ᱥᱮᱱ ᱦᱚᱸ ᱵᱟᱠᱚ ᱪᱟᱞᱟᱣ ᱦᱚᱪᱚᱧᱟ, ᱮᱱᱮᱡ ᱥᱮᱨᱮᱧ ᱦᱚᱸ ᱵᱟᱝᱟ ᱥᱮ ᱫᱟᱬᱟᱱ ᱦᱚᱸ ᱵᱟᱝᱟ᱾ ᱨᱟᱹᱜᱤ ᱜᱤᱧ ᱵᱩᱡᱷᱟᱹᱣᱟ᱾ ᱡᱮᱦᱩ ᱛᱮᱦᱮᱧ ᱫᱚᱧ ᱦᱮᱡ ᱮᱱᱟ ᱟᱯᱮ ᱠᱷᱟᱹᱛᱤᱨ ᱛᱮ, ᱟᱹᱰᱤ ᱜᱷᱟᱹᱲᱤᱡ ᱤᱧ ᱢᱟᱱᱮ ᱫᱟᱬᱟ ᱠᱮᱜᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ ᱤᱧ ᱫᱚ᱾ ᱦᱳᱭ, ᱟᱫᱚ ᱡᱟᱹᱥᱛᱤ ᱜᱷᱟᱹᱲᱤᱡ ᱫᱚ ᱱᱟᱜ ᱵᱟᱵᱚ ᱛᱟᱦᱮᱱᱟ, ᱟᱨ 1 ᱜᱷᱚᱱᱴᱟ ᱜᱟᱱ ᱫᱟᱬᱟ ᱞᱮᱠᱷᱟᱱ ᱜᱮ ᱱᱟᱜ ᱵᱟᱥᱮ᱾ ᱦᱳᱭ᱾ ᱥᱟᱞᱚᱱᱤ ᱢᱟ ᱪᱮᱫ ᱦᱚᱸ ᱵᱟᱭ ᱨᱚᱲᱮᱫ ᱱᱟᱜ ᱪᱮᱫ? ᱞᱟᱹᱭ ᱠᱤᱫᱟᱹᱧ, ᱟᱹᱵᱤᱱ ᱵᱤᱱ ᱨᱚᱯᱚᱲ ᱠᱟᱱᱟ, ᱟᱫᱚ ᱚᱸᱰᱮ ᱛᱟᱞᱟᱨᱮ ᱪᱮᱫ ᱤᱧ ᱞᱟᱹᱭᱟ? ᱤᱧ ᱜᱮ ᱠᱷᱟᱹᱞᱤ ᱯᱮ ᱨᱚᱲ ᱦᱚᱪᱚᱧ ᱠᱟᱱᱟ, ᱤᱧ ᱫᱚ ᱫᱚᱢᱮ ᱨᱟᱹᱥᱠᱟᱹᱧ ᱵᱩᱡᱷᱟᱹᱣᱮᱫᱼᱟ᱾ ᱱᱚᱣᱟ ᱠᱷᱟᱹᱞᱤᱧ ᱦᱮᱡ ᱟᱠᱟᱱᱟ, ᱛᱤᱱᱟᱹᱜ ᱪᱮᱦᱨᱟ, ᱟᱫᱚ ᱛᱤᱥ ᱦᱚᱸ ᱵᱟᱹᱧ ᱫᱟᱬᱟ ᱫᱟᱲᱮᱭᱟᱜᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱦᱳᱭ, ᱱᱚᱣᱟ ᱠᱚ ᱫᱟᱬᱟ ᱵᱟᱲᱟ ᱠᱮᱜᱼᱟ, ᱟᱫᱚ ᱱᱤᱭᱟᱹ ᱠᱷᱚᱱ ᱨᱟᱹᱥᱠᱟᱹ ᱟᱨ ᱪᱮᱫ ᱢᱮᱱᱟᱜᱼᱟ ᱵᱟᱥᱮ? ᱦᱮᱸ᱾ ᱱᱚᱜᱼᱚ ᱱᱚᱣᱟ ᱫᱟᱜ ᱚᱠᱚᱭ ᱯᱮ ᱧᱩᱭᱟ? ᱠᱟᱹᱡ ᱛᱮᱞᱟᱝ ᱥᱟᱨᱮᱡ ᱠᱟᱱᱟ, ᱵᱟᱠᱷᱟᱱ ᱤᱧ ᱧᱩ ᱪᱟᱵᱟ ᱜᱚᱫ ᱠᱟᱜ ᱠᱟᱱᱟ᱾ ᱫᱮ, ᱤᱧᱤᱧ ᱧᱩᱭᱟ ᱫᱟᱜ᱾ ᱟᱢ ᱵᱟ? ᱦᱳᱭ᱾ ᱪᱮᱫ ᱢᱟᱥᱮ? ᱟᱢ ᱫᱚ ᱟᱞᱚᱢ ᱧᱩᱭᱟ, ᱟᱞᱟᱝ ᱫᱚ ᱱᱟᱜ ᱦᱟᱱᱮ ᱢᱤᱫᱴᱟᱝ ᱜᱤᱞᱟᱹᱥ ᱨᱮ ᱵᱟᱱᱟ ᱦᱚᱲ ᱛᱮᱞᱟᱝ ᱪᱮᱯᱮᱡᱟ᱾ ᱦᱳᱭ ᱛᱚᱵᱮ᱾ ᱦᱳᱭ, ᱱᱚᱣᱟ ᱫᱚ ᱤᱧ ᱧᱩ ᱜᱚᱫ ᱠᱟᱜ ᱠᱟᱱᱟ᱾ ᱵᱟᱝᱟ, ᱟᱢ ᱫᱚ ᱟᱞᱚᱢ ᱧᱩᱭᱟ, ᱫᱮ ᱤᱧ ᱤᱢᱟᱹᱧ ᱢᱮ, ᱤᱧᱤᱧ ᱧᱩᱭᱟ᱾ ᱦᱳᱭ, ᱟᱢ ᱢᱟ ᱱᱟᱜ ᱪᱮᱫ ᱦᱚᱸ ᱵᱟᱢ ᱧᱩᱭᱟ ᱥᱮ? ᱦᱳᱭ, ᱤᱧ ᱫᱚ ᱪᱮᱫ ᱦᱚᱸ ᱵᱟᱹᱧ ᱧᱩᱭᱟ, ᱟᱯᱮ ᱫᱚ ᱪᱮᱫ ᱠᱚᱪᱚ ᱯᱮ ᱧᱩᱭᱟ, ᱤᱧ ᱦᱮᱱᱟᱝ ᱠᱷᱚᱱ ᱛᱮᱛᱟᱝ ᱠᱟᱹᱫᱟᱹᱧ, ᱤᱧ ᱫᱚ ᱱᱚᱛᱮ ᱤᱧ ᱧᱩ ᱞᱮᱜᱮ᱾ ᱦᱳᱭ, ᱦᱳᱭ, ᱱᱮ᱾ ᱟᱞᱟᱝ ᱫᱚ ᱱᱟᱦᱟᱜ ᱚᱱᱟ ᱤᱭᱟᱹ ᱨᱮ, ᱜᱤᱞᱟᱹᱥ ᱨᱮᱱᱟᱜ ᱱᱟᱦᱟᱜ ᱚᱱᱟ ᱯᱟᱭᱤᱯ ᱛᱮᱠᱚ ᱥᱤᱲᱩᱵ ᱫᱚ, ᱦᱳᱭ᱾ ᱚᱱᱟ ᱱᱟᱦᱟᱜ ᱞᱟᱝ ᱧᱩᱭᱟ, ᱦᱳᱭ᱾ ᱧᱩ ᱦᱚᱪᱚᱣᱟᱭ ᱢᱮ ᱯᱨᱤᱭᱟ ᱫᱚ᱾ ᱦᱳᱭ, ᱥᱟᱞᱚᱱᱤ, ᱟᱫᱚ ᱱᱚᱰᱮ ᱫᱚ ᱤᱱᱠᱟᱹ ᱜᱮᱵᱚ ᱫᱩᱲᱩᱵᱼᱟ, ᱪᱚ, ᱦᱟᱱᱟᱛᱮ ᱢᱤᱫ ᱨᱟᱣᱩᱱᱰ ᱜᱟᱱ ᱵᱚ ᱫᱟᱬᱟ ᱟᱹᱜᱩ ᱞᱮᱜᱮ᱾ ᱪᱚᱞᱚ ᱛᱚᱵᱮ᱾ ᱢᱤᱫ ᱨᱟᱣᱩᱱᱰ ᱜᱟᱱ ᱵᱚ ᱫᱟᱬᱟᱭᱟ ᱵᱟ? ᱦᱳᱭ᱾ ᱦᱟᱯᱮ, ᱤᱧ ᱫᱚ ᱪᱮᱫ ᱞᱮᱠᱟ ᱛᱟᱨᱤᱧ ᱵᱩᱡᱷᱟᱹᱣ ᱠᱟᱜ ᱨᱤᱧ ᱦᱮᱸ? ᱵᱚᱦᱚᱜ ᱟᱹᱪᱩᱨᱚᱜ ᱠᱟᱱ ᱛᱤᱧ ᱞᱮᱠᱟᱧ ᱵᱩᱡᱷᱟᱹᱣᱮᱫᱼᱟ᱾ ᱚ ᱦᱚᱸ᱾ ᱚ, ᱴᱷᱤᱠ ᱜᱮᱭᱟ, ᱢᱟ ᱛᱟᱦᱚᱞᱮ ᱱᱚᱰᱮ ᱤᱭᱟᱹ ᱫᱩᱲᱩᱵ ᱡᱤᱨᱟᱹᱜ ᱢᱮ᱾ ᱫᱩᱲᱩᱵ ᱡᱤᱨᱟᱹᱜ ᱵᱟ᱾ ᱦᱳᱭ᱾ ᱟᱹᱞᱤᱧ ᱞᱤᱧ ᱫᱟᱬᱟ ᱟᱹᱜᱩ ᱞᱮᱜᱮ ᱚᱱᱛᱮ᱾ ᱫᱟᱬᱟ ᱟᱹᱜᱩᱭᱟᱵᱤᱱ ᱵᱟ? ᱦᱳᱭ᱾ ᱵᱟᱝᱟ, ᱵᱟᱠᱷᱟᱱ ᱱᱚᱰᱮ ᱜᱮᱞᱟᱝ ᱫᱩᱲᱩᱵ ᱦᱟᱛᱟᱲᱚᱜ ᱢᱮᱥᱮ᱾ ᱮ ᱯᱨᱤᱭᱟ, ᱮ ᱯᱨᱤᱭᱟ᱾ ᱟᱹᱞᱤᱧᱟᱜ ᱢᱚᱱᱮ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱠᱟᱛᱷᱟ ᱧᱮᱞ ᱢᱮ, ᱧᱮᱞ ᱢᱮ, ᱩᱱᱠᱤᱱ ᱫᱚ ᱚᱸᱰᱮ ᱫᱟᱬᱟᱱ ᱠᱤᱱ ᱪᱟᱞᱟᱜᱼᱟ, ᱟᱢ ᱱᱚᱰᱮ ᱪᱮᱫ ᱞᱮᱠᱟᱢ ᱵᱩᱡᱷᱟᱹᱣᱮᱫ ᱠᱟᱱ? ᱱᱚᱰᱮ ᱠᱟᱹᱴᱤᱡ ᱨᱮᱥᱴ ᱦᱟᱛᱟᱣ ᱢᱮᱥᱮ᱾ ᱦᱮᱸ? ᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱟᱞᱟᱣ ᱦᱚᱪᱚ ᱟᱹᱠᱤᱱ ᱢᱮᱥᱮ, ᱥᱟᱞᱚᱱᱤ ᱛᱟᱹᱠᱤᱱ᱾ ᱫᱩ, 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 ᱪᱟᱞᱟᱜ ᱵᱤᱱ, ᱫᱩ, ᱫᱩ, ᱫᱩ᱾ ᱪᱮᱫ ᱞᱮᱠᱟᱢ ᱵᱩᱡᱷᱟᱹᱣᱮᱫᱼᱟ? ᱵᱚᱦᱚᱜ ᱟᱹᱪᱩᱨᱚᱜ ᱠᱟᱱ ᱛᱤᱧᱟ᱾ ᱵᱚᱦᱚᱜ ᱟᱹᱪᱩᱨᱚᱜ ᱠᱟᱱ ᱛᱟᱢᱟ? ᱦᱳᱭ, ᱪᱮᱫ ᱞᱮᱠᱟ ᱛᱟᱨᱤᱧ ᱵᱩᱡᱷᱟᱹᱣᱮᱫᱼᱟ᱾ ᱵᱚᱦᱚᱜ ᱟᱹᱪᱩᱨᱚᱜ ᱠᱟᱱ ᱛᱟᱢᱟ ᱵᱟ? ᱚ, ᱴᱷᱤᱠ ᱜᱮᱭᱟ, ᱴᱷᱤᱠ ᱜᱮᱭᱟ᱾ ᱢᱟ, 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 ᱛᱚᱵᱮ ᱜᱤᱛᱤᱡ ᱜᱚᱫᱚᱜ ᱢᱮ᱾ ᱜᱤᱛᱤᱡ ᱜᱚᱫᱚᱜ ᱢᱮ, ᱜᱤᱛᱤᱡ ᱜᱚᱫᱚᱜ ᱢᱮ, ᱜᱤᱛᱤᱡ ᱜᱚᱫᱚᱜ ᱢᱮ, ᱜᱤᱛᱤᱡ ᱜᱚᱫᱚᱜ ᱢᱮ᱾ ᱤᱧ ᱦᱚᱸ ᱢᱚᱱᱮ ᱢᱚᱱᱮ ᱛᱮ ᱱᱚᱜᱼᱚ ᱱᱚᱝᱠᱟ ᱜᱤᱧ ᱠᱷᱚᱡᱚᱜ ᱠᱟᱱ ᱛᱟᱦᱮᱸᱫ ᱡᱮ ᱟᱢ ᱚᱱᱟ ᱵᱩᱞ ᱵᱩᱞ ᱵᱩᱡᱷᱟᱹᱣ ᱠᱟᱛᱮᱢ ᱜᱤᱛᱤᱡᱚᱜ ᱢᱟ᱾ ᱴᱷᱤᱠ, ᱴᱷᱤᱠ, ᱤᱧᱟᱹᱜ ᱯᱩᱨᱟᱹ ᱟᱥᱟ ᱯᱩᱨᱟᱹᱣᱮᱱ ᱛᱤᱧᱟ᱾ ᱴᱷᱤᱠ, ᱱᱤᱛᱚᱜ ᱢᱟᱱᱮ ᱜᱮ ᱥᱟᱞᱚᱱᱤ ᱛᱟᱹᱠᱤᱱ ᱦᱟᱱᱛᱮ ᱠᱤᱱ ᱪᱟᱞᱟᱣᱮᱱᱟ᱾ ᱟᱨ ᱱᱚᱰᱮ ᱢᱟ ᱚᱠᱚᱭ ᱦᱚᱸ ᱵᱟᱹᱱᱩᱜ ᱠᱚᱣᱟ᱾ ᱦᱟᱯᱮ, ᱱᱤᱛᱚᱜ ᱥᱟᱞᱟᱜ ᱤᱧᱟᱹᱜ ᱠᱟᱹᱢᱤ ᱮᱛᱚᱦᱚᱵ ᱞᱮᱜᱮ᱾ ᱵᱟᱦ, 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 ᱵᱟᱦ᱾ ᱵᱟᱝ ᱜᱟᱱᱚᱜᱼᱟ ᱛᱮᱦᱮᱧ ᱫᱚ᱾ ᱦᱟᱹᱠᱩ ᱦᱚᱸ ᱵᱟᱞᱟᱝ ᱯᱟᱲᱟᱣ ᱞᱮᱫ ᱠᱚᱣᱟ, ᱚᱠᱚᱭᱟᱜ ᱢᱮᱫᱦᱟ ᱧᱮᱞ ᱠᱟᱛᱮ ᱪᱚᱞᱟᱝ ᱦᱮᱡ ᱮᱱᱟ᱾ 1 ᱞᱟᱠᱷ ᱜᱟᱱ ᱜᱮᱞᱟᱝ ᱯᱟᱲᱟᱣ ᱠᱮᱫ ᱠᱚᱣᱟ, ᱟᱨ ᱢᱟ ᱵᱟᱞᱟᱝ ᱯᱟᱲᱟᱣ ᱢᱟᱥᱮ, ᱢᱟᱥᱮ, ᱛᱤᱱᱟᱹᱜ ᱠᱚ ᱦᱩᱭᱩᱜᱼᱟ? ᱭᱟ, ᱱᱩᱠᱩ 1 ᱞᱟᱠᱷ ᱦᱚᱸᱠᱚ ᱦᱩᱭᱩᱜᱼᱟ ᱥᱮ ᱵᱟᱝ? ᱱᱩᱠᱩ 50 ᱜᱨᱟᱢ ᱜᱟᱱ ᱠᱚ ᱦᱩᱭᱩᱜ ᱫᱚ ᱴᱷᱤᱠ᱾ ᱪᱚᱞᱚ, ᱱᱤᱠᱩ ᱠᱷᱟᱱ ᱜᱮ᱾ ᱵᱟᱭ ᱜᱟᱱᱚᱜᱼᱟ ᱛᱮᱦᱮᱧ ᱫᱚ᱾ ᱵᱟᱭ ᱜᱟᱱᱚᱜᱼᱟ ᱟᱫᱚ᱾ ᱭᱟ, ᱥᱩᱫᱷᱩ ᱠᱷᱟᱹᱞᱤ ᱜᱮ ᱫᱚ ᱪᱮᱫ ᱚᱠᱚᱭᱟᱜ ᱢᱮᱫᱦᱟ ᱧᱮᱞ ᱠᱟᱛᱮ ᱞᱟᱝ ᱪᱟᱞᱟᱣ ᱞᱮᱱᱟ ᱢᱟᱥᱮ? ᱭᱟ, ᱵᱟᱝ ᱫᱚ ᱵᱮᱲᱟ ᱜᱮ ᱛᱮᱦᱮᱧᱟᱜ ᱫᱚ ᱠᱷᱟᱨᱟᱯ ᱜᱮ ᱛᱟᱦᱮᱱᱟ, ᱦᱮᱡ ᱪᱚ᱾ ᱢᱤᱫᱴᱟᱝ ᱦᱚᱸ ᱵᱟᱞᱟᱝ ᱯᱟᱲᱟᱣ ᱫᱟᱲᱮ ᱠᱚᱣᱟ᱾ ᱭᱟ, ᱱᱩᱭ ᱫᱚ ᱚᱠᱚᱭ ᱠᱩᱲᱤ ᱜᱤᱫᱽᱨᱟᱹ ᱜᱤᱛᱤᱡ ᱟᱠᱟᱱᱟ? ᱧᱮᱞᱮ ᱢᱮᱥᱮ᱾ ᱱᱩᱭ ᱢᱟ ᱟᱵᱚ ᱟᱹᱛᱩ ᱨᱮᱱ ᱞᱮᱠᱟ ᱢᱟ ᱵᱟᱹᱧ ᱧᱮᱞᱮ ᱠᱟᱱᱟ᱾ ᱭᱟ, ᱚᱠᱟ ᱥᱮᱫ ᱨᱤᱱᱤᱡ ᱦᱮᱡ ᱠᱟᱛᱮ ᱜᱤᱛᱤᱡ ᱟᱠᱟᱱᱟᱭ ᱱᱚᱰᱮ ᱫᱚ? ᱚ, ᱵᱤᱰᱟᱹᱣᱟᱭ ᱢᱮᱥᱮ ᱯᱟᱞᱮ᱾ ᱮ ᱢᱟᱹᱭ, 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 ᱭᱟ, ᱵᱟᱭ᱾ ᱫᱟᱜ ᱟᱹᱜᱩᱭ ᱛᱟᱞᱟᱝ ᱢᱮ ᱫᱩ᱾ ᱭᱟ, ᱫᱟᱜ ᱤᱧ ᱟᱹᱜᱩ ᱞᱮᱜᱮ᱾ ᱦᱳᱭ᱾ ᱢᱟᱥᱮ ᱱᱚᱰᱮ, ᱱᱚᱰᱮ ᱤᱭᱟᱹ ᱢᱮ᱾ ᱦᱮᱸ, ᱵᱮᱨᱮᱫ ᱠᱟᱱᱟ, ᱦᱚᱸ, ᱵᱮᱨᱮᱫ ᱠᱟᱱᱟ, ᱵᱮᱨᱮᱫ ᱠᱟᱱᱟ᱾ ᱮ ᱢᱟᱹᱭ᱾ ᱢᱟᱥᱮ ᱚᱠᱟᱨᱮᱢ ᱜᱤᱛᱤᱡ ᱚᱠᱟᱨᱮᱢ ᱜᱤᱛᱤᱡ ᱟᱠᱟᱱᱟ? ᱟᱹᱵᱤᱱ ᱫᱚ ᱚᱠᱚᱭ ᱵᱤᱱ ᱞᱟᱹᱭᱮᱜᱼᱟ? ᱟᱞᱮ ᱨᱮᱱ ᱜᱟᱛᱮ ᱫᱚ? ᱚᱠᱚᱭ ᱜᱟᱛᱮ? ᱟᱢ ᱢᱟ ᱟᱢ ᱥᱩᱢᱩᱝ ᱜᱮᱞᱤᱧ ᱦᱟᱵᱚᱲ ᱟᱠᱟᱫ ᱢᱮ, ᱟᱨᱦᱚᱸ ᱜᱟᱛᱮ ᱟᱹᱞᱤᱧ ᱫᱚ ᱪᱮᱫ ᱞᱮᱠᱟ ᱞᱤᱧ ᱞᱟᱹᱭ ᱫᱟᱲᱮᱭᱟᱜᱼᱟ? ᱟᱞᱮ ᱨᱮᱱ ᱜᱟᱛᱮ ᱫᱚ ᱠᱷᱩᱵ ᱰᱷᱮᱨ ᱞᱮ ᱦᱮᱡ ᱞᱮᱱ ᱛᱟᱦᱮᱸᱫ, ᱚᱠᱟ ᱪᱟᱵᱟᱭᱮᱱᱟ ᱠᱚ? ᱩᱱᱠᱩ ᱱᱚᱰᱮ ᱢᱟ ᱜᱟᱛᱮ ᱢᱤᱫᱴᱮᱱ ᱦᱚᱸ ᱵᱟᱹᱱᱩᱜ ᱟᱠᱟᱫ ᱠᱚᱣᱟ᱾ ᱱᱚᱰᱮ ᱢᱟ ᱟᱢ ᱥᱩᱢᱩᱝ ᱞᱤᱧ ᱦᱟᱵᱚᱲ ᱟᱠᱟᱫ ᱢᱮ᱾ ᱟᱹᱭᱩᱵ ᱪᱟᱵᱟᱜ ᱠᱟᱱᱟ, ᱟᱢ ᱫᱚ ᱵᱟᱢ ᱯᱚᱨᱚᱠᱮᱜᱼᱟ ᱱᱤ? ᱟᱹᱭᱩᱵ ᱪᱟᱵᱟᱜ ᱠᱟᱱᱟ? ᱟᱫᱚ ᱱᱚᱜᱼᱚᱭ ᱟᱹᱭᱩᱵ ᱮᱱᱟ᱾ ᱢᱟᱥᱮ, ᱟᱞᱮ ᱢᱟ ᱠᱷᱩᱵ ᱰᱷᱮᱨ ᱞᱮ ᱦᱮᱡ ᱞᱮᱱ ᱛᱟᱦᱮᱸᱫ ᱫᱚ, ᱚᱠᱟ ᱪᱟᱵᱟᱭᱮᱱᱟ ᱠᱚ ᱩᱱᱠᱩ ᱫᱚ? ᱢᱟᱥᱮ᱾ ᱱᱚᱰᱮ ᱢᱟ ᱚᱠᱚᱭ ᱦᱚᱸ ᱵᱟᱹᱱᱩᱜ ᱟᱠᱟᱫ ᱠᱚᱣᱟ, ᱟᱢ ᱮᱠᱞᱟ ᱜᱮᱞᱤᱧ ᱧᱟᱢ ᱟᱠᱟᱫ ᱢᱮᱭᱟ᱾ ᱮ ᱢᱟᱹᱭ, ᱚᱲᱟᱜ ᱛᱟᱢ ᱫᱚ ᱚᱠᱟᱨᱮ? ᱟᱞᱮ ᱚᱲᱟᱜ ᱫᱚ ᱦᱟᱱᱮ ᱥᱮ ᱴᱷᱮᱸᱜᱟ᱾ ᱚᱠᱟᱨᱮ? ᱢᱳᱦᱚᱱᱯᱩᱨ ᱴᱷᱮᱸᱜᱟ᱾ ᱢᱳᱦᱚᱱᱯᱩᱨ ᱴᱷᱮᱸᱜᱟ? ᱟᱨ ᱚᱠᱚᱭ ᱠᱚᱯᱮ ᱦᱮᱡ ᱞᱮᱱᱟ? ᱟᱞᱮ ᱨᱮᱱ ᱜᱟᱛᱮ ᱜᱤᱫᱽᱨᱟᱹ ᱯᱮ ᱦᱚᱲ ᱞᱮ ᱦᱮᱡ ᱞᱮᱱᱟ, ᱠᱩᱲᱤ ᱜᱟᱛᱮ ᱟᱨ ᱠᱚᱲᱟ ᱜᱟᱛᱮ ᱯᱮ ᱦᱚᱲ ᱠᱚ ᱦᱮᱡ ᱞᱮᱱ ᱛᱟᱦᱮᱸ ᱫᱚ᱾ ᱟᱪᱪᱷᱟ, ᱟᱫᱚ ᱩᱱᱠᱩ ᱠᱚᱠᱚ ᱵᱟᱹᱜᱤ ᱦᱚᱴᱚᱣᱟᱫ ᱢᱮᱭᱟ ᱛᱚᱵᱮ ᱡᱚᱛᱚ? ᱢᱟᱥᱮ, ᱱᱤᱛᱚᱜ ᱟᱹᱭᱩᱵ ᱪᱟᱵᱟᱭᱮᱱᱟ, ᱱᱚᱜᱼᱚᱭ 5-6ᱴᱟ ᱦᱩᱭᱩᱜ ᱠᱟᱱᱟ ᱦᱟᱸᱜ᱾ ᱟᱫᱚ ᱱᱤᱛ ᱦᱚᱸ ᱮᱠᱞᱟᱢ ᱜᱤᱛᱤᱡ ᱟᱠᱟᱱᱟ, ᱟᱢ ᱫᱚ ᱱᱚᱰᱮ ᱫᱚ ᱪᱮᱫ ᱞᱮᱠᱟ ᱨᱮᱢ ᱛᱟᱦᱮᱸᱭᱮᱱᱟ, ᱪᱮᱫ ᱞᱮᱠᱟ ᱨᱮ ᱱᱚᱰᱮᱢ ᱜᱤᱛᱤᱡ ᱟᱠᱟᱱᱟ, ᱵᱟᱢ ᱴᱷᱤᱠᱟᱹᱭᱮᱜᱼᱟ? ᱵᱟᱹᱧ ᱴᱷᱤᱠᱟᱹᱭᱟ, ᱤᱧ ᱢᱟ ᱵᱚᱦᱚᱜ ᱟᱹᱪᱩᱨᱮᱱ ᱛᱤᱧ ᱛᱮ ᱱᱚᱰᱮᱧ ᱜᱤᱛᱤᱡ ᱮᱱᱟ᱾ ᱢᱤᱫᱴᱟᱝ ᱠᱚᱲᱟ ᱜᱤᱫᱽᱨᱟᱹ ᱤᱧ ᱥᱟᱞᱟᱜ ᱮ ᱛᱟᱦᱮᱸ ᱞᱮᱱ ᱛᱟᱦᱮᱸᱫ, ᱩᱱᱤ ᱦᱚᱸ ᱚᱠᱟᱭᱮᱱᱟ ᱛᱟᱦᱞᱮ? ᱤᱧ ᱫᱚ ᱢᱟᱥᱮ ᱱᱤᱛᱚᱜ ᱫᱚ ᱚᱠᱟ ᱥᱮᱱ ᱤᱧ ᱪᱟᱞᱟᱜᱼᱟ? ᱮ ᱢᱟᱹᱭ, ᱚᱠᱟ ᱥᱮᱱ ᱟᱫᱚᱢ ᱪᱟᱞᱟᱜᱼᱟ? ᱵᱟᱹᱵᱩ, ᱵᱟᱠᱷᱟᱱ ᱤᱫᱤ ᱛᱚᱨᱟᱭᱟ᱾ ᱟᱵᱚ ᱚᱲᱟᱜ ᱜᱮᱞᱟᱝ ᱤᱫᱤ ᱛᱚᱨᱟᱭᱟ᱾ ᱜᱟᱯᱟ ᱟᱹᱞᱤᱧ, ᱛᱮᱦᱮᱧ ᱢᱟ ᱟᱹᱭᱩᱵᱚᱜ ᱠᱟᱱᱟ, ᱦᱳᱭ᱾ ᱜᱟᱯᱟ ᱥᱮᱛᱟᱜ ᱨᱮ ᱟᱯᱮ ᱚᱲᱟᱜ ᱞᱤᱧ ᱤᱫᱤ ᱦᱚᱴᱚ ᱠᱟᱢᱟ᱾ ᱛᱮᱦᱮᱧ ᱫᱚ ᱱᱚᱛᱮ ᱨᱮᱜᱮ ᱛᱟᱦᱮᱱ ᱢᱮ᱾ ᱟᱞᱮ ᱥᱮᱫ ᱨᱮ᱾ ᱟᱯᱮ ᱥᱮᱫ ᱨᱮ ᱵᱟᱝ? ᱦᱳᱭ᱾ ᱟᱯᱮ ᱚᱲᱟᱜ ᱫᱚ ᱚᱠᱟ ᱥᱮᱫ ᱨᱮ? ᱟᱞᱮ ᱫᱚ ᱱᱚᱜᱼᱚ ᱱᱚᱰᱮ ᱚᱱᱟ ᱴᱚᱞᱟ ᱜᱮ, ᱦᱮᱞᱟ᱾ ᱤᱧ ᱫᱚ ᱟᱞᱮ ᱚᱲᱟᱜ ᱜᱤᱧ ᱪᱟᱞᱟᱜᱼᱟ ᱤᱧ ᱫᱚ᱾ ᱮ ᱢᱟᱹᱭ, ᱱᱤᱛ ᱫᱚ ᱧᱤᱫᱟᱹᱜ ᱠᱟᱱ ᱫᱚ, ᱪᱮᱫ ᱞᱮᱠᱟ ᱨᱮ, ᱪᱮᱫ ᱞᱮᱠᱟ ᱞᱤᱧ ᱤᱫᱤ ᱦᱚᱴᱚ ᱠᱟᱢᱟ? ᱟᱨ ᱠᱩᱲᱤ ᱦᱚᱯᱚᱱ ᱫᱚ ᱮᱠᱞᱟ ᱪᱮᱫ ᱞᱮᱠᱟᱢ ᱩᱱᱟᱹᱜ ᱡᱷᱟᱹᱞ ᱞᱤᱧ ᱤᱫᱤ ᱦᱚᱴᱚ ᱠᱟᱢᱟ, ᱟᱯᱮ ᱚᱲᱟᱜ ᱨᱮᱦᱚᱸ ᱠᱚ ᱫᱟᱞ ᱞᱤᱧᱟ, ᱱᱚᱝᱠᱟ ᱧᱤᱫᱟᱹ ᱤᱫᱤ ᱦᱚᱴᱚ ᱫᱚ᱾ ᱮ ᱢᱟᱹᱭ, ᱛᱮᱦᱮᱧ ᱫᱚ ᱵᱟᱹᱞᱤᱧ ᱤᱫᱤ ᱦᱚᱴᱚ ᱫᱟᱲᱮᱭᱟᱢᱟ᱾ ᱵᱟᱹᱵᱤᱱ ᱤᱫᱤ ᱦᱚᱴᱚ ᱫᱟᱲᱮᱭᱟᱹᱧᱟ? ᱦᱚᱸ᱾ ᱵᱟᱝᱟ, ᱤᱧ ᱫᱚ ᱟᱹᱵᱤᱱ ᱥᱟᱞᱟᱜ ᱦᱚᱸ ᱵᱟᱹᱧ ᱪᱟᱞᱟᱜᱼᱟ, ᱤᱧ ᱫᱚ ᱡᱟᱦᱟᱸ ᱟᱫᱚ ᱮ ᱢᱟᱹᱭ, ᱱᱚᱰᱮ ᱫᱚ ᱱᱩᱱᱟᱹᱜ, ᱱᱚᱜᱼᱚᱭ ᱟᱹᱭᱩᱵ ᱦᱤᱡᱩᱜ ᱠᱟᱱᱟ, ᱱᱤᱛᱚᱜ ᱚᱠᱚᱭ ᱥᱟᱞᱟᱜ ᱮᱢ ᱪᱟᱞᱟᱜᱼᱟ ᱢᱟᱥᱮ? ᱱᱚᱰᱮ ᱫᱚ ᱟᱹᱰᱤ ᱠᱷᱟᱨᱟᱯ ᱡᱟᱭᱜᱟ ᱠᱟᱱᱟ ᱱᱤ᱾ ᱠᱷᱟᱨᱟᱯ ᱡᱟᱭᱜᱟ ᱠᱟᱱᱟ ᱵᱟᱝ? ᱥᱟᱱᱥᱩᱱ ᱡᱟᱭᱜᱟ, ᱚᱱᱟᱛᱮᱞᱤᱧ ᱞᱟᱹᱭᱮᱜᱼᱟ, ᱪᱚᱞᱚ ᱚᱲᱟᱜ ᱛᱮᱞᱤᱧ ᱤᱫᱤ ᱛᱚᱨᱟ ᱢᱮᱭᱟ᱾ ᱚᱲᱟᱜ ᱛᱮ ᱵᱟᱝ? ᱦᱚᱸ᱾ ᱦᱚᱸ, ᱴᱷᱤᱠ ᱜᱮᱭᱟ ᱛᱚᱵᱮ, ᱪᱚᱞᱚ᱾ ᱪᱮᱫ ᱠᱚ ᱡᱷᱩᱞᱟᱹ ᱠᱚᱢ ᱟᱹᱜᱩ ᱞᱮᱜᱼᱟ ᱥᱮ ᱟᱢ ᱥᱩᱢᱩᱝ ᱜᱮᱢ ᱦᱮᱡ ᱮᱱᱟ ᱱᱚᱝᱠᱟ? ᱵᱟᱝᱟ, ᱤᱧ ᱫᱚ ᱤᱧ ᱮᱠᱞᱟ ᱜᱤᱧ ᱟᱢ ᱜᱟᱛᱮ ᱠᱚ ᱵᱟᱹᱜᱤᱭᱟᱫ ᱢᱮ, ᱵᱟᱹᱜᱤᱭᱟᱫ ᱢᱮ, ᱥᱟᱢᱟᱱ ᱠᱚ ᱯᱟᱪᱮ ᱪᱮᱫ ᱠᱚ ᱛᱟᱦᱮᱸ ᱠᱟᱱ ᱛᱟᱢᱟ? ᱵᱟᱝᱟ, ᱵᱟᱝᱟ, ᱪᱮᱫ ᱦᱚᱸ ᱵᱟᱝ ᱛᱟᱦᱮᱸ ᱠᱟᱱᱟ᱾ ᱦᱚᱸ, ᱫᱮᱞᱟ᱾ ᱪᱚᱞᱚ, ᱚᱱᱛᱮ ᱦᱚᱸ᱾ ᱳᱦᱳ, ᱠᱟᱛᱷᱟ ᱫᱚ ᱛᱚᱵᱮ ᱚᱸᱰᱮ ᱚᱱᱠᱟ ᱟᱠᱟᱱᱟ᱾ ᱦᱳᱭ, ᱟᱫᱚ ᱱᱚᱜᱼᱚ ᱱᱚᱝᱠᱟ ᱤᱧ ᱢᱟ ᱵᱟᱰᱟᱭ ᱠᱟᱛᱮ ᱢᱟ ᱵᱟᱹᱧ ᱵᱷᱩᱞ ᱟᱠᱟᱫᱼᱟ, ᱡᱩᱫᱤ ᱟᱫᱚ ᱪᱮᱫ ᱤᱧ ᱞᱟᱹᱭᱟ, ᱱᱚᱜᱼᱚ ᱱᱚᱝᱠᱟ ᱵᱟᱰᱟᱭ ᱠᱮᱜᱼᱟ, ᱟᱫᱚ ᱱᱤᱛᱚᱜ ᱢᱟ ᱟᱢ ᱢᱟ ᱵᱟᱢ ᱫᱚᱦᱚᱭᱤᱧᱟ᱾ ᱦᱳᱭ, ᱛᱚᱵᱮ ᱤᱧ ᱫᱚ ᱟᱞᱮ ᱚᱲᱟᱜ ᱤᱧ ᱪᱟᱞᱟᱜ ᱠᱟᱱᱟ᱾ ᱟᱯᱮ ᱚᱲᱟᱜ ᱮᱢ ᱪᱟᱞᱟᱜᱼᱟ? ᱦᱳᱭ᱾ ᱭᱟ ᱵᱟᱵᱟ, ᱵᱟᱝᱟ, ᱵᱟᱝᱟ᱾ ᱭᱟ ᱵᱟᱵᱟ, ᱧᱮᱞ ᱢᱮ, ᱚᱲᱟᱜ ᱫᱚ ᱟᱞᱚᱢ ᱪᱟᱞᱟᱜᱼᱟ᱾ ᱮ ᱜᱚ, ᱤᱧ ᱫᱚ ᱠᱚᱨᱚᱢ ᱠᱚᱯᱟᱲ ᱜᱤᱧ ᱫᱚᱥᱮᱭᱟ᱾ ᱮᱠᱷᱟᱹᱡ ᱟᱢ ᱫᱚ ᱵᱟᱹᱧ ᱟᱹᱲᱤᱥᱟᱢᱟ᱾